ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱠᱚᱨᱯᱤᱭᱳ ᱜᱟᱹᱰᱤ ᱛᱮ ᱵᱷᱤᱛ ᱫᱷᱟᱠᱠᱟ ᱵᱷᱩᱜᱟᱹᱜ ᱠᱟᱛᱮ ᱥᱟᱱᱛᱟᱲ ᱚᱲᱟᱜ ᱵᱷᱤᱛᱨᱤ ᱵᱚᱞᱚᱭᱮᱱᱟ᱾ ᱦᱟᱥᱯᱟᱛᱟᱞ ᱵᱷᱤᱛᱤᱨ ᱨᱮ ᱥᱟᱱᱛᱟᱲ ᱵᱟᱹᱦᱩᱲᱤᱭᱟᱹ ᱪᱮᱛᱟᱱ ᱥᱚᱲᱚᱢ ᱦᱟᱨᱠᱮᱛ ᱥᱟᱦᱟᱣ ᱠᱮᱫᱟᱭ ᱢᱤᱫ ᱥᱤᱟᱨᱯᱤᱮᱯᱷ ᱡᱩᱣᱟᱹᱱ ᱢᱮᱱᱛᱮ ᱞᱟᱹᱞᱤᱥ᱾ ᱡᱟᱹᱯᱩᱫ ᱫᱟᱜ ᱛᱮ ᱯᱮᱱᱮ ᱦᱚᱲᱟᱜ ᱚᱲᱟᱜ ᱞᱟᱹᱸᱫᱩᱲ ᱠᱟᱛᱮ ᱠᱚ ᱛᱮᱱ ᱞᱮᱱᱟ᱾ ᱢᱤᱫ ᱵᱟᱹᱵᱩ ᱜᱤᱫᱽᱨᱟᱹ ᱫᱚᱭ ᱦᱟᱱᱟᱯᱩᱨᱤᱭᱮᱱᱟ ᱟᱥᱟᱱᱥᱳᱞ ᱨᱮ᱾ ᱪᱟᱞᱟᱣᱮᱱ 30 ᱡᱩᱞᱟᱭ 2021 ᱢᱟᱹᱦᱤᱛ ᱦᱤᱞᱳᱜ ᱯᱚᱥᱪᱤᱢ ᱵᱚᱨᱫᱷᱚᱢᱟᱱ ᱡᱮᱞᱟ ᱵᱤᱥᱥᱮᱥᱥᱚᱨᱤ ᱯᱷᱟᱹᱲᱤ ᱨᱮᱱᱟᱜ ᱥᱚᱝᱠᱚᱨᱯᱩᱨ ᱵᱷᱤᱢ ᱫᱷᱟᱣᱲᱟ ᱧᱤᱫᱟᱹ 8 ᱴᱟᱲᱟᱝ ᱞᱮᱠᱟ ᱢᱤᱫᱴᱟᱝ ᱥᱠᱚᱨᱯᱤᱭᱳ ᱟᱹᱫᱤᱵᱟᱹᱥᱤ ᱥᱟᱱᱛᱟᱲ ᱚᱲᱟᱜ ᱨᱮ ᱫᱷᱟᱠᱠᱟ ᱠᱮᱫᱟ᱾ ᱚᱱᱟ ᱴᱷᱟᱶ ᱫᱚ ᱴᱟᱨᱱᱤᱝ ᱜᱮᱭᱟ, ᱮᱱᱛᱮ ᱨᱮᱦᱚᱸ ᱟᱹᱝᱠᱷᱟᱹᱭ ᱜᱮ ᱟᱹᱰᱤ ᱛᱟᱹᱯᱤᱥ ᱠᱚ ᱞᱟᱜᱟᱭᱟ ᱡᱷᱚᱛᱚ ᱜᱟᱹᱰᱤ ᱜᱮ᱾ ᱚᱱᱠᱟ ᱜᱮ ᱱᱚᱣᱟ ᱫᱩᱨᱜᱷᱚᱴᱚᱱᱟ ᱫᱚ ᱦᱩᱭ ᱟᱠᱟᱱᱟ᱾ ᱟᱹᱛᱩ ᱚᱲᱟᱜ ᱠᱟᱹᱢᱤ ᱞᱟᱸᱜᱟ ᱦᱚᱲᱢᱚ ᱟᱹᱰᱤ ᱞᱚᱜᱚᱱ ᱢᱟᱪᱷᱟ ᱜᱮ ᱢᱮᱫ ᱡᱟᱹᱯᱤᱫ ᱜᱚᱫ ᱟᱠᱟᱱᱟ᱾ ᱴᱷᱤᱠ ᱚᱱᱟ ᱚᱠᱛᱚ ᱨᱮᱜᱮ ᱚᱠᱟ ᱠᱷᱚᱱ ᱪᱚᱝ ᱥᱠᱚᱨᱯᱤᱭᱳ ᱦᱮᱡ ᱮᱱᱛᱮ ᱚᱲᱟᱜ ᱵᱷᱤᱛᱨᱮ ᱛᱟᱹᱯᱤᱧ ᱠᱮᱫᱟ᱾ ᱟᱪᱠᱟ ᱫᱤᱲᱤᱢ ᱥᱟᱰᱮ ᱟᱸᱡᱚᱢ ᱛᱮ ᱢᱚᱱᱮ ᱦᱩᱭ ᱞᱮᱱᱟ ᱢᱤᱫ ᱜᱷᱟᱹᱲᱤᱡ ᱫᱚ ᱠᱩᱢᱵᱽᱲᱩ ᱮᱢᱟᱱ ᱠᱚ ᱦᱮᱡ ᱵᱚᱛᱮ ᱟᱠᱟᱱᱟ ᱥᱮ ᱪᱮᱫ, ᱢᱮᱱᱠᱷᱟᱱ ᱵᱟᱝᱟ, ᱥᱠᱚᱨᱯᱤᱭᱳ ᱛᱮ ᱛᱟᱹᱯᱤᱧ ᱟᱠᱟᱫᱟ ᱠᱚ᱾ ᱱᱩᱱᱟᱹᱜ ᱢᱩᱨᱩᱠ ᱛᱟᱹᱯᱤᱧ ᱟᱠᱟᱱᱟ, ᱚᱲᱟᱜ ᱵᱷᱤᱛ ᱯᱟᱨᱚᱢ ᱩᱛᱟᱹᱨ ᱮᱱᱟ᱾ ᱥᱚᱸᱜᱮ ᱥᱚᱸᱜᱮ ᱛᱮ ᱟᱹᱛᱩ ᱦᱚᱲ ᱟᱨ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱵᱟᱰᱟᱭ ᱦᱚᱪᱚ ᱠᱮᱫ ᱠᱚᱣᱟᱭ᱾ ᱵᱟᱝ ᱵᱤᱞᱚᱢ ᱠᱟᱛᱮ ᱜᱟᱶᱛᱟ ᱨᱮᱱ ᱥᱩᱥᱟᱹᱨᱤᱭᱟᱹ ᱠᱚ ᱫᱟᱹᱲ ᱟᱹᱜᱩ ᱠᱮᱫᱟ ᱠᱚ᱾ ᱜᱟᱹᱰᱤ ᱫᱚ ᱥᱟᱵ ᱦᱩᱭ ᱟᱠᱟᱱᱟ, ᱰᱟᱭᱵᱷᱟᱨ ᱥᱟᱶ ᱛᱚᱨᱠᱚ ᱵᱤᱛᱚᱨᱠᱚ ᱦᱩᱭ ᱧᱚᱜ ᱞᱮᱱᱟ᱾ ᱧᱮᱞ ᱠᱮᱫᱟ ᱟᱯᱱᱟᱨ ᱫᱳᱥ ᱠᱟᱱᱟ, ᱮᱱᱛᱮ ᱨᱮᱦᱚᱸ ᱰᱚᱵᱷᱟᱜ ᱨᱚᱴᱮ ᱞᱮᱠᱟ ᱴᱮᱨᱮᱡ ᱴᱮᱨᱮᱡ ᱠᱟᱱ ᱛᱟᱦᱮᱸ ᱠᱟᱱ ᱜᱮᱭᱟ᱾ ᱢᱩᱪᱟᱹᱫ ᱦᱟᱹᱵᱤᱡ ᱡᱟᱦᱟᱸ ᱞᱮᱠᱟᱛᱮ ᱫᱟᱹᱲ ᱵᱟᱧᱪᱟᱣ ᱮᱱᱟᱭ᱾ 31 ᱡᱩᱞᱟᱭ ᱦᱤᱞᱳᱜ ᱵᱤᱥᱥᱮᱥᱥᱚᱨᱤ ᱯᱷᱟᱹᱲᱤ ᱨᱮ ᱜᱟᱞᱚᱪ ᱦᱩᱭ ᱮᱱᱟ᱾ ᱚᱱᱟᱨᱮ ᱜᱟᱹᱰᱤ ᱨᱮᱱ ᱢᱟᱹᱞᱤᱠ ᱠᱷᱚᱭ ᱠᱷᱚᱛᱤ ᱟᱠᱟᱱ ᱠᱷᱚᱨᱚᱪ ᱮᱢ ᱦᱚᱪᱚᱭ ᱞᱟᱹᱜᱤᱫ ᱵᱤᱥᱥᱮᱥᱥᱚᱨᱤ ᱯᱷᱟᱹᱲᱤ ᱨᱮᱱ ᱳᱥᱤ ᱡᱤᱢᱟᱹᱭ ᱦᱟᱛᱟᱣ ᱟᱠᱟᱫᱟ᱾ ᱜᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ ᱟᱹᱫᱤᱵᱟᱹᱥᱤ ᱜᱟᱶᱛᱟ ᱨᱮᱱ ᱚᱱᱰᱟᱞ ᱵᱞᱚᱠ ᱨᱮᱱ ᱥᱩᱛᱨᱮᱛ ᱥᱩᱨᱮᱥ ᱥᱚᱨᱮᱱ, ᱡᱚᱜᱽ ᱥᱩᱛᱨᱮᱛ ᱪᱷᱳᱴᱩ ᱥᱚᱨᱮᱱ, ᱡᱮᱞᱟ ᱠᱚᱢᱤᱴᱤ ᱯᱟᱦᱴᱟ ᱠᱷᱚᱱ ᱚᱡᱚᱭ ᱢᱟᱱᱰᱤ ᱟᱨ ᱠᱨᱤᱥᱱᱟ ᱴᱩᱰᱩ ᱮᱢᱟᱱ ᱠᱚ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱪᱮᱫ ᱪᱤᱠᱟᱹᱣ ᱟᱠᱟᱱ ᱛᱟᱦᱮᱸᱫ? ᱦᱚᱞᱟ ᱧᱤᱫᱟᱹ ᱠᱚ ᱮᱠᱥᱤᱰᱮᱱᱴ ᱟᱠᱟᱫ ᱛᱟᱦᱮᱱᱟ᱾ ᱮᱠᱥᱤᱰᱮᱱᱴ? ᱦᱮᱸ᱾ ᱚ, ᱱᱚᱣᱟ ᱟᱯᱮᱭᱟᱜ ᱚᱲᱟᱜ ᱠᱟᱱᱟ? ᱦᱮᱸ, ᱟᱞᱮᱭᱟᱜ ᱚᱲᱟᱜ ᱠᱟᱱᱟ᱾ ᱚ, ᱛᱤᱱᱟᱹᱜ ᱧᱤᱫᱟᱹ ᱮᱠᱥᱤᱰᱮᱱᱴ ᱫᱚ ᱦᱩᱭ ᱠᱟᱱᱟ? ᱚᱱᱠᱟ 9ᱴᱟ ᱜᱟᱱ ᱦᱩᱭᱩᱜᱼᱟ᱾ 9ᱴᱟ ᱜᱟᱱ᱾ ᱟᱨ ᱩᱱᱠᱩ ᱯᱮ ᱥᱟᱵ ᱠᱟᱫ ᱠᱚᱣᱟ? ᱦᱮᱸ, ᱥᱟᱵ ᱞᱮᱫ ᱠᱚᱜᱮ ᱜᱮᱭᱟ᱾ ᱚ, ᱚᱠᱟ ᱛᱮ ᱟᱫᱚ ᱠᱚ ᱪᱟᱞᱟᱣ ᱮᱱᱟ? ᱱᱚᱸᱰᱮ ᱛᱷᱟᱱᱟ᱾ ᱛᱷᱟᱱᱟ ᱠᱚ ᱤᱫᱤ ᱠᱟᱫ ᱠᱚᱣᱟ? ᱦᱮᱸ᱾ ᱟᱨ ᱪᱮᱫ ᱯᱮ ᱠᱷᱚᱡᱚᱜ ᱠᱟᱱᱟ ᱯᱮ? ᱚᱲᱟᱜ ᱡᱩᱛ᱾ ᱚ, ᱚᱲᱟᱜ ᱠᱚ ᱡᱩᱛ ᱠᱟᱛᱟ ᱯᱮ? ᱦᱮᱸ᱾ ᱟᱢ ᱛᱟᱦᱮᱸ ᱠᱟᱱᱟ ᱦᱚᱞᱟ ᱧᱤᱫᱟᱹ? ᱤᱧ ᱛᱟᱦᱮᱸ ᱠᱟᱱ ᱜᱮᱭᱟ ᱛᱟᱦᱮᱸ ᱫᱚ, ᱟᱫᱚ ᱠᱤᱪᱷᱩ ᱫᱮᱨᱤ ᱧᱚᱜ ᱠᱟᱛᱮᱧ ᱦᱮᱡ ᱠᱟᱱᱟ᱾ ᱟᱪᱪᱷᱟ᱾ ᱩᱱᱠᱩ ᱠᱷᱚᱵᱚᱨ ᱟᱹᱫᱤᱧᱟ ᱡᱚᱠᱷᱚᱱ, ᱛᱚᱠᱷᱚᱱ ᱥᱚᱸᱜᱮ ᱥᱚᱸᱜᱮᱧ ᱦᱮᱡ ᱠᱟᱱᱟ᱾ ᱟᱨ ᱪᱮᱫ ᱠᱚ, ᱯᱩᱞᱤᱥ ᱠᱚᱠᱚ ᱦᱮᱡ ᱞᱮᱱᱟ? ᱦᱮᱸ, ᱯᱩᱞᱤᱥ ᱠᱚ ᱦᱮᱡ ᱞᱮᱱᱟ ᱳᱭ 9:30 ᱵᱟᱡᱟ ᱧᱤᱫᱟᱹ ᱜᱟᱱ᱾ ᱦᱮᱡ ᱠᱟᱛᱮ ᱩᱱᱠᱩ ᱥᱚᱸᱜᱮ ᱜᱟᱞᱢᱟᱨᱟᱣ ᱦᱩᱭᱱᱟ᱾ ᱡᱟᱦᱟᱸᱭ ᱠᱚ ᱫᱷᱟᱠᱟᱣ ᱟᱠᱟᱫ ᱛᱟᱞᱮᱭᱟ, ᱩᱱᱠᱩ ᱫᱚ ᱫᱟᱹᱲ ᱠᱟᱫᱟ ᱠᱚ, ᱚᱱᱟ ᱥᱚᱢᱚᱭ ᱨᱮᱫᱚ ᱵᱟᱠᱚ ᱛᱟᱦᱮᱸ ᱠᱟᱱᱟ᱾ ᱟᱞᱮ ᱛᱤᱱᱟᱹᱜ ᱦᱚᱲ ᱞᱮ ᱠᱷᱩᱫᱟᱹᱣ ᱫᱚᱞᱮ ᱠᱷᱩᱫᱟᱹᱣ ᱞᱮᱫ ᱠᱚᱜᱮᱭᱟ, ᱠᱤᱱᱛᱩ ᱵᱟᱞᱮ ᱥᱟᱵ ᱫᱟᱲᱮᱭᱟᱜ ᱠᱚᱣᱟ᱾ ᱫᱟᱹᱲ ᱠᱟᱫᱟ ᱠᱚ, ᱵᱟᱞᱮ ᱧᱮᱞ ᱴᱷᱤᱠ ᱞᱮᱫ ᱠᱚᱣᱟ ᱚᱠᱚᱭ ᱠᱟᱱᱟ ᱠᱚ ᱚᱠᱚᱭ ᱵᱟᱝ᱾ ᱯᱩᱞᱤᱥ ᱠᱚ ᱢᱮᱱᱫᱟ ᱡᱮ ᱦᱮᱸ, ᱟᱞᱮ ᱱᱤᱭᱟᱹ ᱡᱟ ᱠᱷᱚᱛᱤ ᱦᱩᱭ ᱠᱟᱱᱟ, ᱚᱱᱟ ᱨᱮᱭᱟᱜ ᱠᱷᱚᱛᱤ ᱯᱩᱨᱚᱱ ᱞᱮ ᱟᱞᱮ ᱫᱟᱭᱤᱛᱛᱚ ᱞᱮ ᱦᱟᱛᱟᱣ ᱮᱫᱟ᱾ ᱟᱞᱮ ᱨᱮᱱ ᱱᱚᱰᱮ ᱩᱠᱷᱲᱟ ᱟᱣᱩᱴᱯᱳᱥᱴ ᱨᱮᱱ ᱢᱮᱰᱟᱢ ᱢᱮᱱᱟᱭᱟ, ᱢᱮᱰᱟᱢ ᱢᱮᱛᱟᱫ ᱞᱮᱭᱟ ᱡᱮ ᱦᱮᱸ, ᱛᱟᱦᱞᱮ ᱤᱧ ᱫᱟᱭᱤᱛᱛᱚᱧ ᱦᱟᱛᱟᱣ ᱮᱫᱟ ᱱᱤᱭᱟᱹ ᱚᱲᱟᱜ ᱨᱤᱯᱮᱭᱟᱨᱤᱝ ᱨᱮᱭᱟᱜ ᱥᱚᱢᱚᱥᱛᱚ ᱠᱷᱚᱨᱪᱟ ᱤᱧ ᱯᱟᱦᱴᱟ ᱥᱮᱫ ᱠᱷᱚᱱ ᱥᱮ ᱢᱟᱹᱞᱤᱠ ᱴᱷᱮᱱ ᱠᱷᱚᱱ ᱮᱢ ᱦᱚᱪᱚ ᱯᱮᱭᱟ᱾ ᱦᱮᱸ, ᱴᱟᱨᱱᱤᱝ ᱵᱟᱠᱷᱨᱟ ᱛᱮᱞᱮ ᱢᱮᱱ ᱠᱟᱜ ᱠᱚᱣᱟ, ᱞᱟᱦᱟ ᱨᱮᱦᱚᱸ ᱞᱮ ᱢᱮᱱ ᱠᱟᱜ ᱠᱚ ᱛᱟᱦᱮᱱᱟ ᱡᱮ ᱟᱞᱮ ᱱᱚᱰᱮ ᱠᱷᱩᱵ ᱠᱟᱹᱴᱤᱡ ᱴᱟᱨᱱᱤᱝ ᱠᱟᱱ ᱛᱟᱞᱮᱭᱟ, ᱛᱚ ᱵᱮᱨᱤᱠᱮᱰ ᱨᱮᱭᱟᱜ ᱥᱮ ᱰᱨᱟᱢ ᱨᱮᱭᱟᱜ ᱱᱤᱝᱠᱟᱹ ᱠᱤᱪᱷᱩ ᱵᱮᱵᱚᱥᱛᱷᱟ ᱟᱞᱮ ᱯᱮ᱾ ᱠᱤᱱᱛᱩ ᱟᱭᱢᱟ ᱫᱤᱱ ᱫᱷᱚᱨᱮ ᱱᱚᱣᱟ ᱠᱚᱫᱚ ᱵᱟᱝ ᱦᱩᱭ ᱠᱟᱱ ᱛᱟᱦᱮᱱᱟ᱾ ᱟᱨ ᱟᱞᱮ ᱟᱹᱛᱩ ᱨᱮᱱ ᱴᱚᱞᱟ ᱨᱮᱱ ᱠᱚᱲᱟ ᱠᱚᱜᱮ ᱱᱚᱰᱮ ᱫᱷᱤᱨᱤ ᱛᱮ, ᱢᱟᱜ ᱠᱚᱛᱮ ᱟᱞᱮ ᱞᱮ ᱵᱮᱨᱤᱠᱮᱰ ᱞᱮ ᱵᱮᱱᱟᱣ ᱞᱮᱫᱟ, ᱠᱤᱱᱛᱩ ᱚᱱᱟ ᱦᱚᱸ ᱨᱟᱹᱯᱩᱫ ᱤᱫᱤᱭᱮᱱ ᱠᱷᱟᱡ ᱟᱫᱚ ᱨᱟᱹᱯᱩᱫ ᱛᱮᱜᱮ ᱪᱟᱵᱟᱭᱮᱱᱟ᱾ ᱟᱫᱚ ᱵᱮᱨᱤᱠᱮᱰ ᱦᱚᱸ ᱱᱤᱛ ᱯᱚᱨᱡᱚᱱᱛᱚ ᱵᱟᱝ ᱠᱚ ᱮᱢ ᱠᱟᱱᱛᱮ, ᱟᱫᱚ ᱱᱚᱜᱼᱚᱭ ᱟᱹᱰᱤ ᱫᱤᱱ ᱯᱚᱨ ᱱᱚᱜᱼᱚ ᱱᱚᱝᱠᱟ ᱢᱤᱫᱴᱮᱱ ᱜᱷᱚᱴᱚᱱᱟ ᱵᱚᱱ ᱧᱮᱞ ᱧᱟᱢ ᱮᱫᱟ, ᱡᱟᱦᱟᱸ ᱱᱚᱜᱼᱚ ᱱᱚᱝᱠᱟ ᱚᱲᱟᱜ ᱠᱚ ᱨᱟᱹᱯᱩᱫ ᱠᱟᱜ ᱛᱟᱵᱚᱱᱟ᱾ ᱟᱨ ᱜᱟᱶᱛᱟ ᱨᱮᱱᱟᱜ ᱪᱮᱫ ᱵᱷᱩᱢᱤᱠᱟ ᱱᱚᱰᱮ? ᱜᱟᱶᱛᱟ ᱨᱮᱱᱟᱜ ᱵᱷᱩᱢᱤᱠᱟ, ᱜᱟᱶᱛᱟ ᱨᱮᱱ ᱟᱞᱮ ᱚᱱᱰᱟᱞ ᱵᱞᱚᱠ ᱠᱚᱢᱤᱴᱤ ᱨᱮᱱ ᱯᱨᱮᱥᱤᱰᱮᱱᱴ ᱥᱩᱨᱮᱥ ᱥᱚᱨᱮᱱ, ᱟᱨ ᱵᱷᱟᱭᱤᱥ ᱯᱨᱮᱥᱤᱰᱮᱱᱴ ᱪᱷᱳᱴᱩ ᱫᱟ, ᱟᱨᱚ ᱟᱭᱢᱟ ᱜᱟᱹᱠᱷᱩᱲᱤ ᱠᱚᱠᱚ ᱛᱟᱦᱮᱸ ᱠᱟᱱᱟ᱾ ᱜᱟᱶᱛᱟ ᱨᱮᱱ ᱦᱮᱡ ᱠᱟᱱᱟ ᱠᱚ, ᱦᱮᱡ ᱠᱟᱛᱮ ᱠᱚ ᱥᱟᱞᱟ ᱜᱚᱴᱟ ᱠᱮᱫᱟ ᱡᱮ ᱪᱮᱫ ᱪᱮᱠᱟᱣ ᱠᱟᱱᱟ, ᱪᱮᱫ ᱠᱚ ᱵᱟᱝ᱾ ᱥᱟᱱᱟᱢ ᱦᱚᱲ ᱜᱮ ᱱᱚᱰᱮ ᱡᱟᱣᱨᱟ ᱦᱩᱭ ᱠᱟᱱ ᱛᱟᱦᱮᱱᱟ᱾ ᱚᱱᱟ ᱯᱚᱨ ᱜᱮ ᱥᱩᱨᱮᱥ ᱫᱟ ᱥᱚᱸᱜᱮ ᱟᱞᱮ ᱡᱟᱦᱟᱸᱭ ᱯᱨᱮᱥᱤᱰᱮᱱᱴ ᱠᱟᱱᱟᱭ, ᱩᱱᱤ IC ᱢᱮᱰᱟᱢᱮ ᱜᱟᱞᱢᱟᱨᱟᱣ ᱠᱮᱫᱟ᱾ ᱜᱟᱞᱢᱟᱨᱟᱣ ᱨᱮ ᱡᱩᱠᱛᱤ ᱦᱩᱭᱱᱟ ᱡᱮ ᱦᱮᱸ ᱢᱟ ᱛᱟᱦᱚᱞᱮ ᱵᱟᱹᱲᱤᱡ ᱢᱟ ᱵᱟᱹᱲᱤᱡ ᱠᱟᱱ ᱜᱮ, ᱛᱟᱦᱚᱞᱮ ᱱᱤᱛᱚᱜ ᱫᱚ ᱱᱤᱭᱟᱹ ᱪᱮᱠᱟ ᱛᱮᱵᱚᱱ ᱡᱩᱛᱟ, ᱚᱱᱟ ᱠᱚ ᱜᱟᱞᱢᱟᱨᱟᱣ ᱦᱩᱭᱱᱟ᱾ ᱛᱚ IC madam ᱟᱞᱮ ᱯᱨᱮᱥᱤᱰᱮᱱᱴ ᱥᱟᱞᱟᱜ ᱜᱟᱞᱢᱟᱨᱟᱣ ᱠᱟᱫᱟ ᱡᱮ ᱱᱤᱭᱟᱹ ᱫᱚ ᱤᱧ ᱫᱟᱭᱤᱛᱛᱚᱧ ᱦᱟᱛᱟᱣ ᱮᱫᱟ ᱱᱤᱭᱟᱹ ᱨᱤᱯᱮᱭᱟᱨᱤᱝ ᱨᱮᱭᱟᱜ᱾ ᱜᱟᱶᱛᱟ ᱨᱮᱱᱟᱜ ᱜᱚᱲᱚ ᱥᱚᱯᱚᱦᱚᱫ ᱪᱮᱫ ᱞᱮᱠᱟ ᱱᱚᱣᱟ ᱠᱚᱨᱮ? ᱜᱚᱲᱚ ᱥᱚᱯᱚᱦᱚᱫ ᱠᱚ ᱮᱢᱟ ᱯᱮ ᱠᱟᱱᱟ ᱥᱮ? ᱦᱮᱸ, ᱜᱟᱶᱛᱟ ᱨᱮ ᱟᱹᱰᱤ ᱟᱹᱰᱤ ᱥᱟᱨᱦᱟᱣ ᱡᱮ ᱧᱤᱫᱟᱹ ᱦᱚᱸ ᱧᱤᱫᱟᱹ ᱜᱟᱶᱛᱟ ᱱᱚᱰᱮ ᱦᱮᱡ ᱥᱮᱴᱮᱨ ᱞᱮᱱᱟ, ᱟᱞᱮᱭᱟᱜ ᱚᱥᱩᱵᱤᱫᱷᱟᱭ ᱧᱮᱞ ᱤᱫᱤ ᱠᱮᱫᱟ᱾ ᱵᱟᱡᱟᱨ ᱠᱟᱹᱢᱤ, ᱤᱴ ᱵᱷᱟᱴᱟ, ᱫᱷᱤᱨᱤ ᱠᱷᱟᱫᱟᱱ, ᱫᱟᱞᱟᱱ ᱠᱟᱹᱢᱤ, ᱥᱠᱩᱞ, ᱠᱚᱞᱮᱡᱽ, ᱤᱭᱩᱱᱤᱵᱷᱟᱨᱥᱤᱴᱤ, ᱥᱟᱱᱛᱟᱲ ᱦᱚᱯᱚᱱ ᱠᱚ ᱱᱟᱦᱟᱜ ᱮᱲᱮ ᱵᱷᱩᱞᱟᱹᱣ ᱠᱷᱤᱡᱞᱟᱹᱣ ᱨᱚᱲ ᱢᱟᱜᱟᱲ ᱚᱪᱚᱜ ᱠᱟᱱᱟ᱾ ᱥᱟᱱᱛᱟᱲ ᱛᱤᱨᱞᱟᱹ ᱠᱚ ᱞᱚᱪᱟ ᱠᱷᱟᱢᱪᱟᱣ, ᱥᱤᱵᱚᱲ ᱨᱟᱵᱚᱲ ᱚᱪᱚᱜ ᱠᱟᱱᱟ᱾ ᱫᱟᱜ ᱡᱚᱴᱮᱫ ᱠᱚᱣᱟ ᱠᱚ᱾ ᱥᱚᱨᱚᱢ ᱵᱷᱚᱨᱚᱢ ᱠᱚ ᱱᱟᱥᱟᱣᱮᱫ ᱛᱟᱠᱚ, ᱚᱠᱟ ᱠᱚᱨᱮᱫ ᱫᱚ ᱠᱩᱞᱥᱟᱹᱣ ᱠᱟᱛᱮ, ᱚᱠᱟ ᱠᱚᱨᱮᱫ ᱫᱚ ᱵᱚᱛᱚᱨᱠᱚ ᱠᱟᱛᱮ, ᱟᱫᱚᱢ ᱚᱠᱛᱚ ᱫᱚ ᱡᱳᱨ ᱡᱚᱵᱚᱥᱛᱤ᱾ ᱚᱱᱟ ᱠᱚᱨᱮᱱᱟᱜ ᱰᱚᱜᱚᱨ ᱛᱷᱚᱲᱟ ᱜᱟᱱ ᱵᱟᱦᱨᱮ ᱨᱮ ᱥᱮᱴᱮᱨᱟ᱾ ᱡᱷᱟᱲᱜᱨᱟᱢ ᱡᱮᱞᱟ ᱵᱮᱞᱯᱟᱦᱟᱲᱤ ᱛᱷᱟᱱᱟ ᱥᱤᱞᱫᱟᱹ ᱢᱩᱞᱩᱠ ᱨᱮᱱᱟᱜ ᱥᱤᱢᱩᱞᱯᱟᱞ ᱚᱧᱪᱚᱞ ᱦᱟᱹᱨᱭᱟᱹᱲ ᱯᱤᱲ ᱨᱮ ᱢᱤᱫ ᱥᱟᱱᱛᱟᱲ ᱵᱟᱹᱦᱩ ᱠᱩᱲᱤ ᱪᱮᱛᱟᱱ ᱫᱟᱜ ᱡᱚᱴᱮᱫ ᱟᱨ ᱥᱚᱨᱚᱢ ᱵᱷᱚᱨᱚᱢ ᱦᱟᱨᱠᱮᱛ ᱨᱮᱱᱟᱜ ᱜᱷᱚᱴᱚᱱᱟ ᱜᱷᱚᱴᱟᱣ ᱟᱠᱟᱱᱟ ᱢᱮᱱᱛᱮ ᱰᱚᱜᱚᱨ ᱛᱟᱞᱟᱛᱮ ᱵᱟᱰᱟᱭ ᱟᱠᱟᱱᱟ᱾ ᱟᱹᱫᱤᱵᱟᱹᱥᱤ ᱥᱟᱱᱛᱟᱲ ᱵᱟᱹᱦᱩ ᱠᱩᱲᱤ ᱫᱚ ᱳᱫᱚᱞᱪᱩᱣᱟ ᱯᱨᱟᱛᱷᱚᱢᱤᱠ ᱥᱟᱥᱛᱷᱚ ᱠᱮᱱᱫᱨᱚ ᱨᱮ ᱵᱷᱚᱨᱛᱤ ᱛᱟᱦᱮᱸ ᱠᱟᱱᱟ ᱴᱨᱤᱴᱢᱮᱱᱴ ᱞᱟᱹᱜᱤᱫ᱾ ᱯᱟᱨᱚᱢᱮᱱ 29 ᱡᱩᱞᱟᱭ 2021 ᱵᱩᱫᱷᱵᱟᱨ ᱵᱩᱲᱤᱡᱳᱨ ᱥᱤᱟᱨᱯᱤᱮᱯᱷ ᱠᱮᱢᱯ ᱨᱤᱱᱤᱡ ᱢᱤᱫ ᱠᱚᱱᱥᱴᱮᱵᱚᱞ ᱱᱤᱢᱤᱥ ᱠᱩᱢᱟᱨ ᱦᱟᱥᱯᱟᱛᱟᱞ ᱨᱮ ᱨᱟᱱ ᱦᱟᱛᱟᱣ ᱟᱱᱩᱢᱟᱱᱤᱠ ᱥᱮᱛᱟᱜ 11 ᱵᱟᱡᱟᱜ ᱵᱮᱲᱟᱭ ᱪᱟᱞᱟᱣ ᱞᱮᱱᱟ ᱟᱨ ᱵᱟᱝᱞᱟ ᱵᱟᱝ ᱵᱩᱡᱽ ᱠᱷᱟᱹᱛᱤᱨ ᱵᱷᱩᱞ ᱠᱟᱛᱮ ᱛᱤᱨᱞᱟᱹ ᱠᱚᱣᱟᱜ ᱣᱟᱨᱰ ᱨᱮ ᱵᱚᱞᱚ ᱞᱮᱱᱟ ᱢᱮᱱᱛᱮ ᱠᱚᱱᱥᱴᱮᱵᱚᱞ ᱮ ᱞᱟᱹᱭ ᱟᱠᱟᱫᱟ᱾ ᱟᱨ ᱩᱱ ᱚᱠᱛᱚ ᱜᱮ ᱥᱚᱨᱠᱟᱨᱤ ᱯᱨᱟᱛᱷᱚᱢᱤᱠ ᱥᱟᱥᱛᱷᱚ ᱠᱮᱱᱫᱨᱚ ᱯᱷᱤᱢᱮᱞ ᱣᱟᱨᱰ ᱨᱮ ᱥᱟᱱᱛᱟᱲ ᱵᱟᱹᱦᱩ ᱠᱩᱲᱤ ᱪᱮᱛᱟᱱ ᱥᱤᱞᱚᱛᱟᱦᱟᱹᱱᱤ ᱟᱨ ᱡᱳᱣᱱᱚ ᱱᱤᱨᱡᱟᱛᱚᱱ ᱨᱮᱱᱟᱜ ᱜᱷᱚᱴᱚᱱᱟ ᱜᱷᱚᱴᱟᱣ ᱟᱠᱟᱱᱟ ᱞᱟᱹᱞᱤᱥ ᱟᱠᱟᱱᱟ᱾ ᱱᱚᱣᱟ ᱜᱷᱚᱴᱚᱱᱟ ᱜᱷᱚᱴᱟᱣ ᱥᱟᱛᱷᱮ ᱥᱟᱛ ᱜᱮ ᱱᱤᱨᱡᱟᱛᱤᱛᱟ ᱫᱚ ᱦᱟᱥᱯᱟᱛᱟᱞ ᱨᱮ ᱚᱵᱷᱤᱡᱳᱜᱽ ᱞᱮᱫᱟ ᱟᱨ ᱟᱡ ᱨᱮᱱ ᱡᱤᱣᱤ ᱡᱩᱨᱤᱭ ᱵᱟᱰᱟᱭ ᱦᱚᱪᱚ ᱟᱠᱟᱫᱮᱭᱟ᱾ ᱚᱱᱟ ᱛᱟᱭᱱᱚᱢ ᱠᱷᱚᱱ ᱜᱮ ᱮᱞᱟᱠᱟ ᱨᱮ ᱠᱷᱚᱵᱚᱨ ᱯᱟᱥᱱᱟᱣ ᱮᱱ ᱠᱷᱟᱱ ᱜᱟᱫᱮᱞ ᱜᱟᱫᱮᱞ ᱟᱹᱫᱤᱵᱟᱹᱥᱤ ᱦᱚᱲ ᱠᱚ ᱦᱮᱡ ᱠᱟᱛᱮ ᱥᱟᱥᱛᱷᱚ ᱠᱮᱱᱫᱨᱚ ᱠᱚ ᱜᱷᱮᱨᱟᱣ ᱞᱮᱫᱟ ᱟᱨ ᱠᱚᱱᱥᱴᱮᱵᱚᱞ ᱫᱚ ᱩᱱ ᱚᱠᱛᱚ ᱵᱚᱛᱚᱨ ᱛᱮ ᱯᱟᱵᱽᱞᱤᱠ ᱟᱜ ᱛᱤ ᱠᱷᱚᱱ ᱵᱟᱧᱪᱟᱣ ᱞᱟᱹᱜᱤᱫ ᱯᱷᱤᱢᱮᱞ ᱣᱟᱨᱰ ᱨᱮᱱᱟᱜ ᱵᱟᱛᱷᱨᱩᱢ ᱨᱮ ᱵᱚᱞᱚ ᱛᱷᱤᱨ ᱞᱮᱱᱟᱭ᱾ ᱜᱷᱚᱴᱚᱱᱟ ᱟᱸᱡᱚᱢ ᱠᱟᱛᱮ ᱵᱮᱞᱯᱟᱦᱟᱲᱤ ᱛᱷᱟᱱᱟ ᱟᱭᱥᱤ ᱵᱤᱥᱟᱞ ᱵᱟᱦᱤᱱᱤ ᱤᱫᱤ ᱠᱟᱛᱮ ᱪᱟᱞᱟᱣ ᱞᱮᱱᱟ᱾ ᱩᱱ ᱦᱤᱞᱳᱜ ᱥᱮᱛᱟᱜ 11 ᱵᱟᱡᱟᱜ ᱠᱷᱚᱱ ᱛᱟᱞᱟ ᱧᱤᱫᱟᱹ ᱦᱟᱹᱵᱤᱡ ᱠᱚᱱᱥᱴᱮᱵᱚᱞ ᱱᱤᱢᱤᱥ ᱠᱩᱢᱟᱨ ᱫᱚ ᱵᱟᱛᱷᱨᱩᱢ ᱵᱷᱤᱛᱨᱤ ᱨᱮᱜᱮ ᱛᱟᱦᱮᱸ ᱠᱟᱱᱟ᱾ ᱯᱨᱚᱥᱟᱥᱚᱱ ᱟᱨ ᱥᱟᱢᱟᱡᱤᱠ ᱥᱚᱝᱜᱚᱴᱷᱚᱱ ᱟᱜ ᱟᱞᱳᱪᱚᱱᱟ ᱛᱟᱞᱟᱛᱮ ᱥᱤᱟᱨᱯᱤᱮᱯᱷ ᱠᱚᱱᱥᱴᱮᱵᱚᱞ ᱫᱚ ᱧᱤᱫᱟᱹ ᱜᱮ ᱯᱨᱚᱥᱟᱥᱚᱱ ᱟᱠᱚᱣᱟᱜ ᱦᱮᱯᱟᱡᱚᱛ ᱨᱮᱠᱚ ᱤᱫᱤ ᱠᱟᱫᱮᱭᱟ᱾ ᱫᱚᱥᱟᱨ ᱦᱤᱞᱳᱜ 28 ᱡᱩᱞᱟᱭ ᱡᱷᱟᱲᱜᱨᱟᱢ ᱠᱳᱨᱴ ᱨᱮᱠᱚ ᱨᱟᱠᱟᱵ ᱞᱮᱫᱮᱭᱟ ᱟᱨ ᱱᱚᱣᱟ ᱦᱚᱸ ᱵᱟᱰᱟᱭ ᱧᱟᱢ ᱟᱠᱟᱱᱟ ᱡᱮ ᱠᱚᱱᱥᱴᱮᱵᱚᱞ ᱫᱚ ᱪᱟᱹᱠᱨᱤ ᱠᱷᱚᱱ ᱠᱚ ᱵᱚᱨᱠᱷᱟᱥᱛᱚ ᱟᱠᱟᱫᱮᱭᱟ᱾ ᱱᱤᱛ ᱫᱚ ᱡᱮᱞ ᱦᱮᱯᱟᱡᱚᱛ ᱨᱮ ᱢᱮᱱᱟᱭᱟ᱾ ᱚᱵᱷᱤᱡᱩᱠᱛᱚ ᱠᱚᱱᱥᱴᱮᱵᱚᱞ ᱵᱤᱨᱩᱫᱽ ᱨᱮ 354 ᱮ ᱟᱨ ᱯᱨᱤᱵᱷᱮᱱᱥᱚᱱ SC ST ᱮᱴᱨᱚᱥᱤᱴᱤ ᱮᱠᱴ 1998 ᱞᱟᱹᱜᱩ ᱟᱠᱟᱱᱟ ᱢᱮᱱᱛᱮ ᱵᱟᱰᱟᱭ ᱟᱠᱟᱱᱟ᱾ ᱱᱚᱝᱠᱟᱱ ᱜᱷᱚᱴᱚᱱᱟ ᱠᱷᱟᱹᱛᱤᱨ ᱮᱞᱟᱠᱟ ᱨᱮ ᱪᱟᱧᱪᱚᱞᱞᱚ ᱛᱮᱭᱟᱨ ᱟᱠᱟᱱᱟ᱾ ᱵᱟᱨ ᱵᱟᱨ ᱠᱩᱠᱞᱤ ᱦᱤᱡᱩᱜ ᱠᱟᱱᱟ, ᱥᱚᱨᱠᱟᱨᱤ ᱯᱨᱟᱛᱷᱚᱢᱤᱠ ᱥᱟᱥᱛᱷᱚ ᱠᱮᱱᱫᱨᱚ ᱨᱮ ᱱᱚᱝᱠᱟᱱ ᱱᱤᱨᱜᱷᱤᱱ ᱜᱷᱚᱴᱚᱱᱟ, ᱟᱵᱟᱨ ᱨᱚᱠᱠᱷᱚᱠ ᱜᱮ ᱵᱷᱚᱠᱠᱷᱚᱠ ᱥᱮ ᱫᱤᱥᱚᱢ ᱨᱩᱠᱷᱤᱭᱟᱹ ᱠᱚᱜᱮ ᱡᱩᱫᱤ ᱱᱚᱝᱠᱟᱱ ᱱᱤᱨᱜᱷᱤᱱ ᱠᱚ ᱠᱟᱹᱢᱤᱭᱟ, ᱛᱟᱦᱚᱞᱮ ᱥᱟᱫᱷᱟᱨᱚᱱ ᱯᱟᱵᱽᱞᱤᱠ ᱯᱨᱚᱥᱟᱥᱚᱱ ᱪᱮᱛᱟᱱ ᱪᱤᱠᱟᱹᱛᱮ ᱵᱷᱚᱨᱥᱟ ᱠᱚ ᱫᱚᱦᱚᱭᱟ? ᱵᱟᱨᱯᱮ ᱫᱤᱱ ᱫᱷᱚᱨᱮ ᱵᱚᱛᱚᱨ ᱜᱮ ᱫᱟᱜ ᱡᱟᱹᱲᱤ ᱠᱷᱟᱹᱛᱤᱨ ᱯᱟᱨᱚᱢᱮᱱ 30ᱥᱮ ᱡᱩᱞᱟᱭ 2021 ᱥᱩᱠᱨᱚᱵᱟᱨ ᱯᱚᱥᱪᱤᱢ ᱵᱚᱨᱫᱷᱚᱢᱟᱱ ᱨᱮᱱᱟᱜ ᱟᱥᱟᱱᱥᱳᱞ ᱫᱷᱟᱛᱠᱟ ᱮᱞᱟᱠᱟ ᱵᱳᱨᱤᱝ ᱯᱟᱲᱟ ᱨᱮᱱᱟᱜ ᱵᱟᱨᱭᱟ ᱚᱲᱟᱜ ᱞᱟᱹᱸᱫᱩᱲ ᱮᱱᱟ᱾ ᱵᱟᱰᱟᱭ ᱧᱟᱢ ᱟᱠᱟᱱᱟ, ᱢᱤᱫᱴᱮᱱ ᱚᱲᱟᱜ ᱨᱮᱫᱚ ᱚᱠᱚᱭ ᱜᱮ ᱵᱟᱝ ᱠᱚ ᱛᱟᱦᱮᱸ ᱞᱮᱱᱛᱮ ᱵᱟᱝ ᱠᱚ ᱡᱟᱦᱟᱸ ᱞᱮᱠᱟ ᱟᱠᱟᱱᱟ᱾ ᱢᱮᱱᱠᱷᱟᱱ ᱟᱨᱦᱚᱸ ᱢᱤᱫᱴᱮᱱ ᱚᱲᱟᱜ ᱞᱟᱹᱸᱫᱩᱲ ᱮᱱᱟ᱾ ᱚᱱᱟ ᱨᱮᱫᱚ ᱵᱟᱨᱭᱟ ᱜᱤᱫᱽᱨᱟᱹ ᱥᱟᱶ ᱟᱡ ᱜᱚᱜᱚᱭ ᱫᱷᱟᱲᱯᱟᱣ ᱟᱠᱟᱱ ᱛᱟᱦᱮᱸᱱ᱾ ᱫᱷᱟᱲᱯᱟᱣ ᱚᱠᱛᱚ ᱫᱚᱢᱮ ᱡᱳᱨ ᱥᱟᱰᱮᱭᱮᱱᱛᱮ ᱟᱛᱳ ᱦᱚᱲ ᱠᱚ ᱧᱤᱨ ᱚᱰᱚᱠ ᱮᱱᱟ᱾ ᱧᱮᱞ ᱮᱫ ᱠᱚ ᱚᱲᱟᱜ ᱢᱟ ᱫᱷᱟᱹᱥᱩᱲ ᱠᱟᱛᱮ ᱞᱟᱹᱸᱫᱩᱲ ᱟᱠᱟᱱᱟ᱾ ᱯᱮᱱᱮ ᱮᱸᱜᱟ ᱦᱚᱲ ᱠᱚ ᱫᱷᱟᱲᱯᱟᱣ ᱟᱠᱟᱱ ᱪᱩᱨᱮ ᱢᱟᱨᱮ ᱵᱟᱧᱪᱟᱣ ᱞᱟᱹᱜᱤᱫ ᱠᱚ ᱞᱟᱹᱜᱤᱭᱟᱹ ᱯᱟᱲᱟᱣ ᱮᱱᱟ᱾ ᱢᱮᱱᱠᱷᱟᱱ ᱟᱹᱰᱤ ᱫᱩᱠ ᱨᱮᱱᱟᱜ ᱠᱷᱚᱵᱚᱨ, 5 ᱵᱚᱪᱷᱚᱨ ᱨᱮᱱ ᱱᱤᱠᱷᱤᱞ ᱵᱟᱹᱵᱩ ᱫᱚᱭ ᱫᱷᱟᱲᱯᱟ ᱜᱚᱡ ᱩᱛᱟᱹᱨ ᱟᱠᱟᱱ ᱛᱟᱦᱮᱸᱱ ᱟᱨ ᱟᱡ ᱜᱚᱜᱚᱭ ᱦᱟᱹᱢᱵᱩᱫ ᱪᱩᱠᱩ ᱞᱮᱫᱮᱛᱮ 1.5 ᱵᱚᱪᱷᱚᱨ ᱨᱮᱱ ᱚᱱᱩᱥᱠᱟ ᱢᱟᱹᱭ ᱫᱚ ᱵᱟᱭ ᱡᱟᱦᱟᱸ ᱞᱮᱠᱟ ᱟᱠᱟᱱᱟ᱾ ᱛᱚᱵᱮ ᱟᱡ ᱜᱚᱜᱚ ᱰᱷᱮᱨ ᱜᱮ ᱵᱟᱡᱟᱣ ᱟᱠᱟᱱ ᱜᱮᱭᱟᱭ᱾ ᱵᱟᱱᱟ ᱦᱚᱲ ᱜᱮ ᱟᱥᱟᱱᱥᱳᱞ ᱡᱮᱞᱟ ᱦᱟᱥᱯᱟᱛᱟᱞ ᱨᱮ ᱵᱷᱚᱨᱛᱤ ᱢᱮᱱᱟᱜ ᱠᱤᱱᱟ᱾ ᱚᱞ ᱤᱱᱰᱤᱭᱟ ᱟᱹᱫᱤᱵᱟᱹᱥᱤ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱠᱷᱚᱡᱽ ᱛᱚᱞᱟᱥ ᱦᱟᱛᱟᱣ ᱞᱟᱹᱜᱤᱫ ᱵᱳᱨᱤᱝ ᱯᱟᱲᱟ ᱠᱚ ᱪᱟᱞᱟᱣ ᱞᱮᱱᱟ᱾ ᱥᱟᱶᱛᱮ ᱦᱟᱥᱯᱟᱛᱟᱞ ᱦᱚᱸᱠᱚ ᱥᱮᱱ ᱞᱮᱱᱟ᱾ ᱢᱮᱱᱠᱷᱟᱱ ᱟᱹᱰᱤ ᱦᱟᱦᱟᱲᱟᱜ ᱨᱮᱱᱟᱜ ᱠᱟᱛᱷᱟ, ᱛᱮᱦᱮᱧ ᱵᱳᱨᱤᱝ ᱯᱟᱲᱟ ᱟᱥᱟᱱᱥᱳᱞ ᱠᱚᱨᱯᱳᱨᱮᱥᱚᱱ ᱮᱞᱟᱠᱟ ᱨᱮ ᱦᱩᱭ ᱠᱟᱛᱮ ᱨᱮᱦᱚᱸ 23ᱴᱤ ᱦᱟᱥᱟ ᱚᱲᱟᱜ ᱢᱩᱫᱽᱨᱮ ᱢᱟᱛᱨᱚ ᱢᱤᱫᱴᱮᱱ ᱦᱟᱥᱟ ᱚᱲᱟᱜ ᱟᱵᱟᱥ ᱡᱳᱡᱚᱱᱟ ᱠᱷᱚᱱ ᱯᱟᱠᱟ ᱚᱲᱟᱜ ᱦᱩᱭ ᱟᱠᱟᱱᱟ᱾ ᱟᱵᱟᱥ ᱡᱳᱡᱚᱱᱟ ᱨᱮ ᱥᱚᱨᱠᱟᱨ ᱠᱳᱴᱤ ᱠᱳᱴᱤ ᱴᱟᱠᱟᱭ ᱵᱚᱨᱟᱫᱽᱫᱚᱭᱮᱫ ᱨᱮᱦᱚᱸ ᱥᱟᱱᱛᱟᱲ ᱟᱛᱳ ᱠᱚᱨᱮᱱᱟᱜ ᱫᱚᱥᱟ ᱫᱚ ᱱᱚᱝᱠᱟ ᱜᱮ ᱧᱮᱞᱚᱜ ᱠᱟᱱᱟ᱾ ᱚᱱᱟ ᱠᱷᱟᱹᱛᱤᱨ ᱚᱞ ᱤᱱᱰᱤᱭᱟ ᱟᱹᱫᱤᱵᱟᱹᱥᱤ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱥᱩᱛᱨᱮᱛ ᱢᱟᱱᱚᱛᱟᱱ ᱢᱚᱛᱤᱞᱟᱞ ᱥᱚᱨᱮᱱ ᱜᱚᱢᱠᱮ ᱫᱟᱹᱵᱤ ᱫᱚᱦᱚ ᱠᱮᱫᱟᱭ, ᱵᱟᱨᱭᱟ ᱚᱲᱟᱜ ᱢᱟ ᱱᱤᱛ ᱜᱮ ᱵᱮᱱᱟᱣ ᱦᱩᱭᱩᱜ, ᱥᱟᱶᱛᱮ ᱥᱚᱨᱠᱟᱨ ᱡᱟᱦᱟᱸ ᱠᱷᱚᱛᱤᱯᱩᱨᱚᱱ ᱮ ᱮᱢᱚᱜ, ᱚᱱᱟ ᱥᱟᱶᱛᱮ ᱡᱟᱦᱟᱸ ᱛᱤᱱᱟᱹᱜ ᱠᱚᱨᱯᱳᱨᱮᱥᱚᱱ ᱮᱞᱟᱠᱟ ᱨᱮ ᱟᱹᱫᱤᱵᱟᱹᱥᱤ ᱠᱚᱣᱟᱜ ᱦᱟᱥᱟ ᱚᱲᱟᱜ ᱢᱮᱱᱟᱜ, ᱥᱟᱱᱟᱢ ᱦᱚᱲᱟᱜ ᱚᱲᱟᱜ ᱥᱚᱨᱠᱟᱨᱤ ᱥᱠᱤᱢ ᱢᱟᱫᱽᱫᱷᱚᱢ ᱛᱮ ᱯᱟᱠᱟ ᱚᱲᱟᱜ ᱵᱮᱱᱟᱣ ᱦᱩᱭᱩᱜ ᱢᱟ, ᱡᱟᱛᱮ ᱟᱨᱦᱚᱸ ᱱᱚᱝᱠᱟᱱ ᱜᱷᱚᱴᱚᱱᱟ ᱟᱞᱚᱭ ᱦᱩᱭᱩᱜ ᱢᱟ ᱵᱟᱲᱮ᱾ আমি হচ্ছি আদিবাসী কোঅর্ডিনেশন কমিটি আসানসোল দুর্গাপুরের সেক্রেটারি, এবং সেখানে তার একটু ভালো মন্দ জিজ্ঞেস করলাম, তাকে আমরা হরলিক্স ইত্যাদি ওই মেয়েটাকে দিলাম এবং তাদের ফোন নাম্বার নিলাম এবং আগামী দিনে আমরা তাদেরকে আশ্বাস দিলাম যে আমরা সরকারের কাছে আপনাদের হয়ে, তোমাদের হয়ে আমরা নিশ্চয়ই আবেদন রাখব। এখন কথা হচ্ছে যে এই যে ঘর ধসে গেল, ঘর ধসে গেল কারণ হচ্ছে যে পাকা বাড়ি নয়। তো আমাদের যে হাউস ফর অল একটা স্কিম আছে, কর্পোরেশনের মাধ্যমে সেগুলো হয়, সবাইকার হোক, হাউস ফর অল যে ঘর, পাকা ঘর সকলেরই হোক, এটা আমাদেরও কাম্য। কিন্তু আমরা মনে করি যাদের কাঁচা বাড়ি আগে আছে, মানে যে সম্প্রদায়েরই হোক, শুধু আদিবাসী না, যে সম্প্রদায়ের হোক, যাদের কাঁচা বাড়ি আগে আছে, তাদেরকে আগে ওই প্রিফারেন্সটা দিলে, সুযোগটা দিলে, এইরকম গতকাল যে দুর্ঘটনা হলো, একটা বাচ্চা মারা গেল, 5 বছরের বয়সে বাচ্চা গেল, এই দুর্ঘটনা হতো না। আমরা সরকারের দৃষ্টি আকর্ষণ করতে চাই যে সত্যি কাজ তো হচ্ছে নিশ্চয়, কিন্তু প্রপার কাজ হওয়া দরকার। হাউস ফর অল স্কিমে যেন তাদেরই ঘর বাড়ি আগে করা হোক, যাদের কাঁচা বাড়ি আছে। যাই হোক, আজকে আমরা ওই জাতি, আমাদের আদিবাসী, আমাদের সাঁওতাল সম্প্রদায়ের মানুষ সে, তাকে সহমর্মিতা জানাবার জন্য, মেয়েটাকে আশ্বস্ত করার জন্য, তাকে সান্ত্বনা দেওয়ার জন্য ওই লক্ষ্মীবাস্কিকে এসেছিলাম। এটাই হচ্ছে আজকার এখানে আসার কারণ। আমি হচ্ছি আদিবাসী কোঅর্ডিনেশন কমিটির সেক্রেটারি মতিলাল সরেন। ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾